ᱫᱩᱠ ᱨᱮ, ᱱᱚᱣᱟ ᱨᱩᱢ ᱰᱟᱠᱟᱣ ᱛᱮ ᱢᱟᱛᱟᱣ ᱠᱟᱱᱟ ᱱᱚᱣᱟ ᱥᱟᱱᱛᱟᱞ ᱥᱚᱢᱟᱡᱽ᱾ ᱱᱚᱣᱟ ᱪᱟᱰᱨᱟ ᱵᱚᱦᱚᱜ ᱥᱮᱨᱮᱧ ᱨᱮᱫᱚ ᱪᱮᱫᱟᱜ ᱨᱟᱹᱥᱠᱟᱹᱜᱼᱟ? ᱟᱨ ᱠᱤ ᱥᱮᱨᱮᱧ ᱵᱟᱭ ᱧᱟᱢ ᱞᱮᱫᱟ? ᱜᱩᱨᱩ ᱵᱟᱵᱟ ᱦᱩᱭ ᱠᱟᱛᱮ ᱟᱢ ᱠᱩᱲᱤᱢ ᱦᱟᱹᱲᱩᱵᱮᱭᱟ, ᱡᱮᱢᱚᱱ ᱯᱩᱥᱤᱢ ᱢᱮᱛᱟᱭ ᱠᱟᱱᱟ, "ᱟᱢ ᱱᱩᱭ ᱦᱟᱹᱠᱩ ᱫᱚᱦᱚ ᱦᱟᱛᱟᱲ ᱠᱟᱭ ᱢᱮ", ᱩᱱᱤ ᱯᱩᱥᱤ ᱫᱚ ᱦᱟᱹᱠᱩᱭ ᱫᱚᱦᱚ ᱠᱟᱭᱟ ᱥᱮ ᱡᱚᱢ ᱜᱚᱞ ᱠᱟᱭᱟ? ᱚᱱᱠᱟ ᱜᱮ ᱵᱩᱥᱩᱵ ᱥᱩᱨ ᱨᱮ ᱥᱮᱸᱜᱮᱞ ᱮᱢ ᱡᱩᱞ ᱞᱮᱫᱟ, ᱟᱫᱚ ᱵᱩᱥᱩᱵ ᱯᱟᱞᱟ ᱫᱚ ᱛᱟᱦᱮᱱᱟ ᱥᱮ ᱞᱚᱜᱼᱟ? ᱟᱨ ᱚᱠᱚᱭ ᱠᱚ ᱠᱟᱬᱟ ᱟᱨ ᱚᱱᱮ ᱠᱚ ᱢᱮᱱᱟ ᱠᱚᱠᱞᱚ ᱠᱚ ᱱᱩᱭᱟᱜ ᱚᱱᱟ ᱟᱹᱭᱩᱨ ᱦᱚᱨ ᱛᱮᱠᱚ ᱪᱟᱞᱟᱜ ᱠᱟᱱᱟ᱾ ᱠᱚᱵᱤᱨᱟᱡᱽ ᱴᱩᱰᱩ ᱟᱨ ᱱᱩᱭ ᱫᱚ ᱢᱚᱴᱨᱟ ᱢᱮᱱᱛᱮ ᱦᱚᱸᱠᱚ ᱢᱮᱛᱟᱣᱟᱭᱟ᱾ ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱚᱱᱟ ᱫᱷᱚᱨᱚᱢ ᱵᱟᱵᱚᱫ ᱛᱮ᱾ ᱟᱨ ᱫᱷᱚᱨᱚᱢ ᱵᱟᱵᱚᱫ ᱢᱟᱱᱮ ᱫᱚ ᱫᱷᱚᱨᱚᱢ ᱜᱩᱨᱩ ᱵᱟᱵᱚᱫ ᱛᱮ᱾ ᱫᱷᱚᱨᱚᱢ ᱜᱩᱨᱩ ᱠᱚ ᱩᱰᱩᱝᱚᱜ ᱠᱟᱱᱟ ᱟᱨ ᱩᱱᱠᱩ ᱦᱚᱲ ᱠᱚ ᱟᱹᱭᱩᱨᱮᱫ ᱠᱚᱣᱟ᱾ ᱟᱨ ᱱᱚᱝᱠᱟ ᱠᱚ ᱟᱹᱭᱩᱨᱮᱫ ᱠᱚᱣᱟ, ᱢᱟᱱᱮ ᱚᱱᱟ ᱰᱤᱡᱮ ᱪᱷᱟᱯᱚᱞ ᱴᱷᱮᱡ ᱦᱚᱸᱠᱚ ᱟᱹᱭᱩᱨ ᱤᱫᱤᱭᱮᱫ ᱠᱚᱣᱟ᱾ ᱥᱟᱞᱟᱜ ᱛᱮ ᱧᱤᱫᱟᱹ ᱧᱩᱛ ᱩᱱᱠᱩ ᱨᱮᱱ ᱵᱚᱸᱜᱟ ᱞᱟᱜᱟ ᱧᱩᱛᱩᱢ ᱠᱟᱛᱮ, ᱩᱱᱤᱭᱟᱜ ᱪᱮᱫ ᱪᱚ ᱵᱟᱹᱲᱤᱡ ᱢᱮᱱᱟᱜᱼᱟ, ᱱᱚᱝᱠᱟ ᱧᱩᱛᱩᱢ ᱠᱟᱛᱮ ᱧᱤᱫᱟᱹ ᱧᱩᱛ ᱥᱟᱺᱜᱤᱧ ᱥᱮᱫ ᱠᱚ ᱤᱫᱤᱭᱮᱫ ᱠᱚᱣᱟ᱾ ᱟᱨ ᱚᱱᱟ ᱦᱚᱸ ᱩᱱᱤ ᱜᱩᱨᱩ ᱵᱟᱵᱟ ᱟᱨ ᱚᱠᱚᱭᱴᱟᱜ ᱪᱚ ᱡᱟᱦᱟᱸᱭ ᱫᱚ ᱛᱤᱨᱞᱟᱹ ᱦᱚᱯᱚᱱ, ᱩᱱᱤ ᱥᱟᱶ, ᱢᱟᱱᱮ ᱵᱟᱨ ᱦᱚᱲ ᱜᱮᱠᱤᱱ ᱪᱟᱞᱟᱜ ᱠᱟᱱᱟ᱾ ᱱᱚᱝᱠᱟ ᱠᱟᱛᱮ ᱩᱱᱠᱩ ᱥᱟᱺᱜᱤᱧ ᱥᱮᱫ ᱠᱚ ᱤᱫᱤᱭᱮᱫ ᱠᱚᱣᱟ᱾ ᱟᱫᱚ ᱚᱱᱟ ᱧᱤᱫᱟᱹ ᱧᱩᱛ ᱨᱮ ᱪᱟᱞᱟᱣ ᱠᱟᱛᱮ ᱚᱱᱟ ᱠᱟᱲᱟᱝ ᱠᱩᱪᱩᱝ ᱨᱮ ᱚᱠᱚᱭ ᱵᱟᱲᱟᱭ ᱪᱮᱫ ᱪᱚ ᱵᱟᱝ ᱪᱤᱠᱟᱹᱜ ᱠᱟᱱᱟ, ᱱᱚᱣᱟ ᱢᱤᱫᱴᱟᱝ ᱥᱚᱱᱫᱮᱦᱚ ᱨᱮᱱᱟᱜ ᱠᱟᱛᱷᱟ ᱠᱟᱱᱟ᱾ ᱟᱨ ᱱᱚᱝᱠᱟᱱᱟᱜ ᱜᱮ ᱧᱮᱞ ᱧᱟᱢᱱᱟ, ᱡᱟᱦᱟᱸ ᱫᱚ ᱯᱟᱨᱚᱢᱮᱱ ᱦᱚᱞᱟ ᱢᱟᱫᱷᱮᱨ, ᱡᱟᱦᱟᱸ ᱨᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱ ᱛᱟᱦᱮᱱᱚᱜᱼᱟ᱾ ᱟᱨ ᱚᱸᱰᱮ ᱫᱤᱱ ᱵᱮᱞᱟ ᱨᱮᱫᱚ ᱠᱟᱡᱟᱠ ᱠᱚ ᱵᱤᱫᱩ ᱪᱟᱸᱫᱟᱱ ᱠᱚ ᱵᱚᱸᱜᱟ ᱵᱩᱨᱩ ᱠᱮᱫᱟ᱾ ᱟᱨ ᱮᱠᱮᱵᱟᱨᱮ ᱠᱚ ᱟᱭᱢᱟ ᱦᱚᱲ ᱠᱚ ᱨᱩᱢ ᱟᱠᱟᱱᱟ᱾ ᱱᱚᱣᱟ ᱨᱮ ᱡᱟᱦᱟᱸᱭ ᱜᱩᱨᱩ ᱵᱟᱵᱟ ᱠᱟᱱᱟᱭ, ᱩᱱᱤ ᱜᱩᱨᱩ ᱵᱟᱵᱟᱭ ᱟᱹᱭᱩᱨ ᱟᱠᱟᱫ ᱠᱚᱣᱟ ᱟᱨ ᱟᱹᱰᱤ ᱵᱟᱛᱨᱟᱭ ᱥᱮᱨᱮᱧᱮᱫ ᱠᱟᱱᱟ, ᱟᱯᱮ ᱵᱷᱤᱰᱤᱭᱳ ᱨᱮᱯᱮ ᱧᱮᱞ ᱫᱟᱲᱮᱭᱟᱜᱼᱟ᱾ ᱥᱟᱞᱟᱜ ᱛᱮ ᱩᱱᱠᱩ ᱦᱚᱲ ᱥᱟᱱᱟᱢᱮ ᱨᱩᱢ ᱰᱟᱠᱟᱣ ᱛᱮ ᱞᱟᱸᱜᱟ ᱪᱟᱵᱟᱣ ᱟᱠᱟᱫ ᱠᱚᱣᱟ᱾ ᱟᱫᱚ ᱡᱟᱦᱟᱸ ᱛᱤᱱᱟᱹᱜ ᱱᱤᱭᱟᱹ ᱫᱤᱥᱚᱢ, ᱡᱟᱦᱟᱸ ᱛᱤᱱᱟᱹᱜ ᱱᱤᱭᱟᱹ ᱥᱚᱢᱟᱡᱽ ᱯᱩᱨᱟᱹ ᱵᱤᱥᱥᱚ ᱨᱮᱱᱟᱜ ᱰᱤᱡᱤᱴᱟᱞ ᱥᱮᱫ ᱪᱟᱞᱟᱜ ᱠᱟᱱᱟ, ᱵᱤᱥᱥᱟᱭᱚᱱ ᱥᱮᱫ ᱪᱟᱞᱟᱜ ᱠᱟᱱᱟ, ᱚᱱᱟ ᱡᱩᱜᱽ ᱨᱮ ᱱᱚᱣᱟ ᱨᱩᱢ ᱰᱟᱠᱟᱣ ᱛᱮ ᱢᱟᱛᱟᱣ ᱠᱟᱱᱟ ᱱᱚᱣᱟ ᱥᱟᱱᱛᱟᱞ ᱥᱚᱢᱟᱡᱽ᱾ ᱟᱫᱚ ᱢᱟᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱱᱚᱣᱟ ᱨᱩᱢ ᱰᱟᱠᱟᱣ ᱛᱮ ᱢᱟᱛᱟᱣ ᱠᱟᱱᱟ᱾ ᱟᱨ ᱤᱱᱟᱹ ᱛᱟᱭᱚᱢ ᱤᱧ ᱧᱮᱞ ᱦᱚᱪᱚᱭᱮᱫ ᱯᱮᱭᱟ ᱱᱤᱛᱚᱜᱟᱜ ᱡᱟᱦᱟᱸ ᱜᱷᱚᱴᱚᱱᱟ, ᱚᱱᱟ ᱫᱚ ᱮᱠᱮᱵᱟᱨᱮ ᱚᱠᱟ ᱞᱮᱠᱟ ᱪᱚ᱾ ᱱᱚᱣᱟ ᱫᱚ ᱢᱟᱱᱮ ᱱᱩᱭ ᱫᱚ ᱜᱩᱨᱩ ᱵᱟᱵᱟ ᱠᱟᱱᱟᱭ ᱢᱮᱱᱛᱮ ᱟᱹᱰᱤ ᱛᱮᱫ ᱞᱟᱡᱟ ᱯᱟᱲᱟ ᱨᱮᱱᱟᱜ ᱠᱤᱥᱟᱹ ᱠᱟᱱᱟ᱾ ᱟᱨ ᱥᱚᱢᱟᱡᱽ ᱨᱮ ᱡᱟᱦᱟᱸ ᱛᱤᱱᱟᱹᱜ ᱜᱩᱨᱩ ᱵᱟᱵᱟ ᱠᱚᱠᱚ ᱩᱰᱩᱝ ᱟᱠᱟᱱᱟ, ᱡᱟᱦᱟᱸᱭ ᱫᱚ ᱫᱷᱚᱨᱚᱢ ᱟᱹᱭᱩᱨᱤᱭᱟᱹ, ᱫᱷᱚᱨᱚᱢ ᱠᱚ ᱞᱟᱦᱟᱭᱟ, ᱱᱚᱝᱠᱟᱱ ᱟᱹᱭᱩᱨᱤᱭᱟᱹ ᱠᱚᱠᱚ ᱩᱰᱩᱝ ᱟᱠᱟᱱᱟ, ᱩᱱᱠᱩᱣᱟᱜ ᱩᱱᱠᱩ ᱦᱚᱸᱠᱚ ᱚᱯᱚᱢᱟᱱᱚᱜ ᱠᱟᱱᱟ ᱱᱚᱣᱟ ᱜᱷᱚᱴᱚᱱᱟ ᱧᱮᱞ ᱠᱟᱛᱮ᱾ ᱢᱟᱥᱮ ᱟᱪᱪᱷᱟ, ᱱᱚᱣᱟ ᱰᱤᱡᱮ ᱮᱱᱮᱡ ᱛᱟᱞᱟᱨᱮ ᱱᱩᱭ ᱜᱩᱨᱩ ᱵᱟᱵᱟ ᱫᱚ ᱪᱤᱠᱟᱛᱮ ᱦᱮᱡ ᱮᱱᱟ? ᱟᱨ ᱟᱪᱪᱷᱟ, ᱨᱟᱹᱥᱠᱟᱹ ᱠᱷᱟᱡ ᱡᱩᱫᱤ ᱨᱟᱹᱥᱠᱟᱹᱜᱼᱟ, ᱢᱮᱱᱠᱷᱟᱱ ᱱᱚᱣᱟ ᱪᱟᱰᱨᱟ ᱵᱚᱦᱚᱜ ᱥᱮᱨᱮᱧ ᱨᱮᱫᱚ ᱪᱮᱫᱟᱜ ᱨᱟᱹᱥᱠᱟᱹᱜᱼᱟ? ᱟᱨ ᱠᱤ ᱥᱮᱨᱮᱧ ᱵᱟᱭ ᱧᱟᱢ ᱞᱮᱫᱟ? ᱥᱮ ᱱᱚᱜᱼᱚᱭ ᱡᱮ ᱱᱩᱭ ᱠᱩᱲᱤ ᱥᱟᱶ ᱚᱠᱟ ᱞᱮᱠᱟᱭ ᱱᱚᱝᱠᱟᱭ ᱚᱨ ᱟᱹᱜᱩ ᱠᱮᱫᱮᱭᱟ ᱟᱡ ᱥᱩᱨ ᱥᱮᱫ, ᱢᱟᱱᱮ ᱦᱟᱹᱲᱩᱵ ᱮᱠᱵᱟᱨᱮ, ᱢᱟᱱᱮ ᱜᱩᱨᱩ ᱵᱟᱵᱟ ᱠᱟᱱᱟᱢ, ᱜᱩᱨᱩ ᱵᱟᱵᱟ ᱦᱩᱭ ᱠᱟᱛᱮ ᱟᱢ ᱠᱩᱲᱤᱢ ᱦᱟᱹᱲᱩᱵᱮᱭᱟ, ᱱᱚᱣᱟ ᱫᱚ ᱚᱠᱟ ᱞᱮᱠᱟᱱ ᱠᱟᱹᱨᱫᱷᱟᱹᱱᱤ? ᱱᱚᱣᱟ ᱢᱟᱱᱮ ᱚᱠᱟ ᱞᱮᱠᱟ? ᱥᱮ ᱚᱠᱚᱭ ᱵᱟᱲᱟᱭ ᱱᱩᱠᱤᱱ ᱛᱟᱞᱟᱨᱮ ᱯᱟᱥᱮᱡ ᱢᱤᱞᱣᱟᱹ, ᱥᱮ ᱱᱩᱭ ᱫᱚ ᱚᱱᱠᱟ ᱜᱮ ᱚᱱᱮ ᱧᱤᱫᱟᱹ ᱧᱩᱛ ᱮ ᱠᱟᱹᱢᱤ, ᱡᱟᱦᱟᱸ ᱫᱚ ᱵᱚᱸᱜᱟᱭ ᱠᱟᱹᱢᱤ ᱩᱰᱩᱝ ᱮᱛᱟᱭᱟ, ᱵᱚᱸᱜᱟᱭ ᱦᱩᱥᱤ ᱩᱰᱩᱝ ᱮᱛᱟᱭᱟ, ᱱᱚᱣᱟ ᱧᱩᱛᱩᱢ ᱛᱮ ᱤᱫᱤ ᱤᱫᱤ ᱛᱮ ᱯᱟᱥᱮᱡ ᱫᱚ ᱵᱟᱭ ᱦᱮᱣᱟᱣ ᱠᱟᱫᱮᱭᱟ ᱥᱮ ᱪᱤᱠᱟᱣ ᱠᱟᱫᱮᱭᱟ᱾ ᱵᱮᱡᱟᱭ ᱩᱱᱟᱹᱜ ᱰᱷᱮᱨ ᱠᱚᱲᱟ ᱠᱩᱲᱤ ᱠᱚ ᱮᱱᱮᱡᱚᱜ ᱠᱟᱱᱟ, ᱟᱨ ᱚᱱᱟ ᱮᱱᱮᱡ ᱛᱟᱞᱟᱨᱮ ᱱᱩᱭ ᱠᱩᱲᱤ ᱦᱟᱹᱨᱩᱵ ᱥᱩᱨᱤ ᱠᱟᱱ ᱫᱚ, ᱚᱨ ᱥᱩᱨᱤ ᱠᱟᱱ ᱫᱚᱭ, ᱪᱮᱫ ᱠᱟᱱᱟ ᱟᱥᱚᱞ ᱵᱮᱯᱟᱨᱴᱟ? ᱥᱟᱹᱨᱤᱜᱮ ᱱᱩᱭ ᱜᱩᱨᱩ ᱵᱟᱵᱟ ᱛᱤᱱᱟᱹᱜ ᱜᱟᱱ ᱢᱚᱡᱽ ᱮ ᱠᱟᱹᱢᱤᱭᱮᱫ ᱠᱟᱱᱟ, ᱛᱤᱱᱟᱹᱜ ᱜᱟᱱ ᱵᱟᱹᱲᱤᱡ ᱮ ᱠᱟᱹᱢᱤᱭᱮᱫ ᱠᱟᱱᱟ, ᱟᱯᱮ ᱥᱟᱢᱟᱝ ᱨᱮ ᱢᱮᱱᱟᱜᱼᱟ᱾ ᱱᱩᱭ ᱜᱩᱨᱩ ᱵᱟᱵᱟ ᱵᱟᱨᱮᱛᱮ ᱢᱤᱫ ᱵᱟᱨ ᱠᱤᱥᱟᱹᱧ ᱞᱟᱹᱭ ᱟᱯᱮᱭᱟ, ᱡᱟᱦᱟᱸ ᱫᱚ ᱞᱟᱦᱟᱛᱮ ᱞᱟᱹᱭᱚᱜ ᱠᱟᱱ ᱛᱟᱦᱮᱱᱚᱜᱼᱟ ᱥᱟᱨᱱᱟ ᱫᱷᱚᱨᱚᱢ, ᱟᱨ ᱥᱟᱨᱱᱟ ᱫᱷᱚᱨᱚᱢ ᱜᱩᱨᱩ ᱠᱟᱱᱟᱭ ᱵᱚᱞᱮ, ᱥᱟᱨᱱᱟ ᱫᱷᱚᱨᱚᱢ ᱟᱹᱭᱩᱨᱤᱭᱟᱹ ᱠᱟᱱᱟᱭ ᱵᱚᱞᱮ᱾ ᱛᱟᱭᱚᱢ ᱛᱮ ᱱᱩᱭᱟᱜ ᱠᱟᱹᱨᱫᱷᱟᱹᱱᱤ ᱧᱮᱞ ᱠᱟᱛᱮ ᱡᱚᱠᱷᱚᱱ ᱱᱩᱭ ᱫᱚ ᱚᱱᱟ ᱡᱮᱞᱟ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱥᱟᱨᱱᱟ ᱫᱷᱚᱨᱚᱢ ᱠᱟᱹᱢᱤᱭᱟᱹ ᱠᱚ, ᱡᱮᱢᱚᱱ ᱥᱟᱨᱱᱟ ᱫᱷᱚᱨᱚᱢ ᱢᱟᱰᱣᱟ, ᱡᱟᱦᱟᱸ ᱫᱚ ᱚᱞ ᱤᱱᱰᱤᱭᱟ ᱥᱟᱨᱱᱟ ᱫᱷᱚᱨᱚᱢ ᱢᱟᱰᱣᱟ, ᱱᱚᱣᱟ ᱨᱮᱱ ᱥᱚᱝᱜᱚᱴᱷᱚᱱ ᱨᱮᱱ, ᱥᱟᱞᱟᱜ ᱛᱮ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ, ᱥᱟᱞᱟᱜ ᱛᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱠᱚᱫᱚ ᱱᱚᱣᱟ ᱥᱚᱝᱜᱚᱴᱷᱚᱱ ᱢᱤᱢᱤᱫ ᱜᱚᱴᱮᱡ ᱡᱚᱯᱲᱟᱣ ᱜᱮᱭᱟ᱾ ᱟᱫᱚ ᱱᱩᱠᱩ ᱡᱚᱠᱷᱚᱱ ᱠᱚ ᱧᱮᱞ ᱠᱮᱫ ᱛᱟᱭᱟ ᱱᱩᱭᱟᱜ ᱠᱟᱹᱨᱫᱷᱟᱹᱱᱤ, ᱱᱩᱭ ᱟᱸᱫᱷᱟ ᱯᱟᱹᱛᱭᱟᱹᱣ ᱥᱮᱫ ᱦᱚᱲᱮ ᱤᱫᱤᱭᱮᱫ ᱠᱚᱣᱟ, ᱟᱫᱚ ᱱᱩᱭ ᱦᱚᱲ ᱠᱚ ᱠᱮᱥ ᱟᱫᱮ ᱛᱟᱦᱮᱱᱚᱜᱼᱟ᱾ ᱟᱫᱚ ᱠᱮᱥ ᱟᱫᱮ ᱛᱟᱭᱚᱢ ᱱᱩᱭ ᱦᱚᱲᱟᱜ ᱪᱮᱫ ᱮ ᱪᱤᱠᱟ ᱠᱮᱫᱟᱭ? ᱱᱩᱭ ᱦᱚᱲ ᱠᱮᱥ ᱟᱫᱮ ᱛᱟᱭᱚᱢ ᱱᱩᱭ ᱦᱚᱲᱮ ᱱᱚᱝᱠᱟ ᱠᱮᱜᱼᱟ ᱡᱮ ᱡᱟᱦᱟᱸ ᱫᱚ ᱠᱳᱞᱠᱟᱛᱟ ᱨᱮ ᱢᱤᱫᱴᱟᱝ ᱨᱮᱞᱤ ᱦᱩᱭ ᱞᱮᱱᱟ, ᱥᱟᱱᱟᱢ ᱦᱚᱲ ᱜᱮᱯᱮ ᱵᱟᱲᱟᱭᱟ ᱥᱟᱨᱱᱟ ᱫᱷᱚᱨᱚᱢ ᱵᱟᱠᱷᱨᱟ ᱛᱮ, ᱟᱨ ᱚᱱᱟ ᱨᱮᱞᱤ ᱦᱤᱞᱳᱜ ᱜᱮ, ᱩᱱᱤ ᱫᱚ ᱨᱮᱞᱤ ᱞᱟᱦᱟ ᱦᱤᱞᱳᱜ ᱜᱮ ᱟᱭᱢᱟ ᱦᱚᱲᱮ ᱟᱴᱠᱟᱣ ᱟᱠᱟᱫ ᱠᱚᱣᱟ, ᱡᱟᱦᱟᱸᱭ ᱫᱚ ᱥᱟᱨᱱᱟ ᱫᱷᱚᱨᱚᱢ ᱠᱚ ᱯᱟᱹᱛᱭᱟᱹᱣᱟᱜᱼᱟ, ᱥᱟᱞᱠᱷᱟᱱ ᱢᱩᱨᱢᱩᱣᱟᱜ ᱵᱤᱪᱟᱹᱨ ᱠᱚ ᱠᱩᱥᱤᱭᱟᱜᱼᱟ, ᱩᱱᱠᱩ ᱦᱚᱲ ᱦᱚᱸᱭ ᱟᱴᱠᱟᱣ ᱞᱮᱫ ᱠᱚᱣᱟ᱾ ᱪᱮᱫ ᱞᱮᱠᱟᱭ ᱟᱴᱠᱟᱣ ᱞᱮᱫ ᱠᱚᱣᱟ? ᱡᱚᱠᱷᱚᱱ ᱦᱚᱲ ᱠᱚ ᱪᱟᱞᱟᱜ ᱠᱟᱱᱟ ᱚᱱᱟ ᱠᱳᱞᱠᱟᱛᱟ ᱛᱮ ᱨᱟᱱᱤ ᱨᱟᱥᱢᱚᱱᱤ ᱨᱳᱰ ᱨᱮ ᱨᱮᱞᱤ ᱞᱟᱹᱜᱤᱫ, ᱢᱮᱱᱠᱷᱟᱱ ᱱᱩᱭ ᱦᱚᱲ ᱫᱚ ᱱᱚᱰᱮ ᱞᱟᱜᱟᱣ ᱠᱮᱜᱼᱟ ᱚᱥᱩᱨᱟᱜ ᱯᱩᱡᱟᱹ, ᱡᱟᱦᱟᱸ ᱫᱚ ᱢᱚᱦᱤᱥᱟᱥᱩᱨ, ᱩᱱᱤᱭᱟᱜ ᱯᱩᱡᱟᱹᱭ ᱞᱟᱜᱟᱣ ᱠᱮᱜᱼᱟ, ᱟᱨ ᱚᱱᱟ ᱯᱩᱡᱟᱹ ᱧᱩᱛᱩᱢ ᱛᱮ ᱱᱚᱰᱮ ᱟᱭᱢᱟ ᱦᱚᱲᱮ ᱟᱴᱠᱟᱣ ᱟᱠᱟᱫ ᱠᱚᱣᱟ᱾ ᱟᱫᱚ ᱱᱚᱜᱼᱚᱝᱠᱟ ᱱᱩᱭᱟᱜ ᱠᱟᱹᱢᱤ ᱦᱚᱨᱟ᱾ ᱟᱨ ᱚᱠᱚᱭ ᱠᱚ ᱠᱟᱬᱟ ᱟᱨ ᱚᱱᱮ ᱠᱚ ᱢᱮᱱᱟ ᱠᱚᱠᱞᱚ ᱠᱚ ᱱᱩᱭᱟᱜ ᱱᱩᱭᱟᱜ ᱚᱱᱟ ᱟᱹᱭᱩᱨ ᱦᱚᱨ ᱛᱮᱠᱚ ᱪᱟᱞᱟᱜ ᱠᱟᱱᱟ, ᱩᱱᱤᱭᱟᱜ ᱠᱟᱛᱷᱟ ᱛᱮᱠᱚ ᱪᱟᱞᱟᱜ ᱠᱟᱱᱟ᱾ ᱚᱠᱚᱭ ᱠᱚᱪᱚ ᱱᱚᱜᱼᱚᱭ ᱡᱮ ᱱᱩᱭ ᱦᱚᱲ ᱱᱚᱝᱠᱟᱭ ᱠᱟᱹᱢᱤᱭᱮᱫ ᱠᱟᱱᱟ, ᱢᱟᱥᱮ ᱟᱪᱪᱷᱟ, ᱢᱤᱫᱴᱟᱝ ᱠᱟᱛᱷᱟ ᱜᱩᱱᱟᱹᱱᱚᱜ ᱯᱮ ᱥᱟᱱᱟᱢ ᱦᱚᱲ ᱜᱮ, ᱡᱮ ᱢᱤᱫᱴᱟᱝ ᱡᱚᱠᱷᱚᱱ ᱩᱱᱤ ᱧᱤᱫᱟᱹ ᱧᱩᱛ ᱡᱟᱦᱟᱸᱭ ᱠᱩᱲᱤ ᱜᱮ ᱵᱚᱸᱜᱟ ᱦᱩᱥᱤ ᱜᱤᱰᱤ ᱧᱩᱛᱩᱢ ᱛᱮ ᱤᱫᱤᱭᱮᱫ ᱠᱚᱣᱟ, ᱟᱫᱚ ᱚᱱᱛᱮ ᱨᱮ ᱪᱮᱫ ᱵᱟᱝ ᱪᱤᱠᱟᱹᱜ ᱠᱟᱱᱟ? ᱪᱮᱫ ᱦᱚᱸ ᱵᱟᱝ ᱪᱤᱠᱟᱹᱜ ᱠᱟᱱᱟ, ᱱᱚᱣᱟ ᱨᱮᱱᱟᱜ ᱜᱮᱨᱮᱱᱴᱤ ᱡᱟᱦᱟᱸᱭ ᱯᱮ ᱞᱟᱹᱭ ᱫᱟᱲᱮᱭᱟᱜᱼᱟ? ᱡᱮᱢᱚᱱ ᱯᱩᱥᱤᱢ ᱢᱮᱛᱟᱭ ᱠᱟᱱᱟ, ᱟᱢ ᱱᱩᱭ ᱦᱟᱹᱠᱩ ᱫᱚᱦᱚ ᱦᱟᱛᱟᱲ ᱠᱟᱭ ᱢᱮ, ᱩᱱᱤ ᱯᱩᱥᱤ ᱫᱚ ᱦᱟᱹᱠᱩᱭ ᱫᱚᱦᱚ ᱠᱟᱭᱟ ᱥᱮ ᱡᱚᱢ ᱜᱚᱞ ᱠᱟᱭᱟ? ᱚᱱᱠᱟ ᱜᱮ ᱵᱩᱥᱩᱵ ᱥᱩᱨ ᱨᱮ ᱥᱮᱸᱜᱮᱞᱮᱢ ᱡᱩᱞ ᱮᱫᱟ, ᱟᱫᱚ ᱵᱩᱥᱩᱵ ᱯᱟᱞᱟ ᱫᱚ ᱛᱟᱦᱮᱱᱟ ᱥᱮ ᱞᱚᱜᱼᱟ? ᱟᱫᱚ ᱱᱚᱝᱠᱟᱱᱟᱜ ᱠᱟᱛᱷᱟ ᱯᱟᱥᱮᱡ ᱦᱩᱭ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱱᱚᱝᱠᱟᱱᱟᱜ ᱪᱤᱛᱟᱹᱨ ᱧᱮᱞ ᱧᱟᱢ ᱮᱱᱟ, ᱡᱟᱦᱟᱸ ᱫᱚ ᱱᱩᱭ ᱠᱩᱲᱤ ᱱᱚᱣᱟ ᱮᱱᱮᱡ ᱟᱠᱷᱲᱟ ᱛᱟᱞᱟᱨᱮᱭ ᱚᱨ ᱥᱩᱨᱤ ᱠᱟᱱᱟ᱾ ᱟᱫᱚ ᱱᱩᱭᱟᱜ ᱧᱩᱛᱩᱢ ᱫᱚ ᱦᱩᱭᱩᱜ ᱠᱟᱱᱟ ᱠᱚᱵᱤᱨᱟᱡᱽ ᱴᱩᱰᱩ᱾ ᱟᱨ ᱱᱩᱭ ᱫᱚ ᱢᱚᱴᱨᱟ ᱢᱮᱱᱛᱮ ᱦᱚᱸᱠᱚ ᱢᱮᱛᱟᱣᱟᱭᱟ᱾ ᱟᱨ ᱱᱩᱭᱟᱜ ᱟᱹᱛᱩ ᱫᱚ ᱦᱩᱭᱩᱜ ᱠᱟᱱᱟ ᱡᱟᱢᱟᱭ ᱴᱚᱞᱟ, ᱟᱨ ᱫᱚᱠᱠᱷᱤᱱ ᱫᱤᱱᱟᱡᱽᱯᱩᱨ ᱦᱚᱨᱤᱨᱟᱢᱯᱩᱨ ᱵᱞᱚᱠ ᱨᱮᱱ ᱠᱟᱱᱟᱭ, ᱟᱨ ᱳᱭᱮᱥᱴ ᱵᱮᱝᱜᱚᱞ᱾ ᱟᱫᱚ ᱱᱩᱭᱟᱜ ᱠᱟᱹᱨᱫᱷᱟᱹᱱᱤ ᱧᱮᱞ ᱠᱟᱛᱮ ᱟᱯᱮ ᱪᱮᱫ ᱯᱮ ᱢᱮᱱᱫᱟ? ᱱᱚᱝᱠᱟ ᱜᱮᱠᱚ ᱦᱩᱭᱩᱜᱼᱟ ᱜᱩᱨᱩ ᱥᱮ ᱪᱮᱫ ᱞᱮᱠᱟ? ᱥᱮ ᱡᱟᱦᱟᱸ ᱫᱚ ᱥᱚᱢᱟᱡᱽ ᱨᱮᱱ ᱫᱷᱚᱨᱚᱢ ᱟᱹᱭᱩᱨᱤᱭᱟᱹ ᱠᱚ ᱱᱚᱝᱠᱟ ᱠᱚ ᱦᱩᱭᱩᱜᱼᱟ ᱥᱮ ᱪᱮᱫ ᱞᱮᱠᱟ? ᱡᱟᱦᱟᱸᱭ ᱠᱚᱜᱮ ᱩᱱᱤ ᱴᱷᱮᱱ ᱯᱮ ᱪᱟᱞᱟᱜ ᱠᱟᱱᱟ, ᱟᱫᱚ ᱱᱚᱜᱼᱚᱭ ᱡᱮ ᱱᱚᱝᱠᱟ ᱱᱩᱭᱮ ᱠᱟᱹᱢᱤᱭᱮᱫ ᱠᱟᱱᱟ, ᱱᱚᱣᱟ ᱴᱷᱤᱠᱮ ᱠᱟᱹᱢᱤᱭᱮᱫ ᱠᱟᱱᱟ ᱥᱮ ᱵᱟᱹᱲᱤᱡ ᱮ ᱠᱟᱹᱢᱤᱭᱮᱫ ᱠᱟᱱᱟ? ᱥᱮ ᱱᱚᱝᱠᱟ ᱜᱮ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸᱭ ᱫᱷᱚᱨᱚᱢ ᱟᱹᱭᱩᱨᱤᱭᱟᱹ ᱠᱚ ᱢᱮᱱᱟᱜ ᱠᱚᱣᱟ, ᱱᱚᱝᱠᱟ ᱜᱮ ᱟᱹᱭᱩᱨ ᱫᱚᱨᱠᱟᱨ ᱥᱮ ᱪᱮᱫ ᱞᱮᱠᱟ? ᱚᱵᱚᱥᱥᱳᱭ ᱟᱯᱮᱭᱟᱜ ᱛᱮᱞᱟᱧ ᱠᱷᱚᱡᱚᱜᱼᱟ᱾ ᱟᱨ ᱤᱧ ᱪᱮᱫ ᱠᱚ ᱯᱟᱥᱮᱡ ᱤᱧ ᱨᱚᱲ ᱵᱟᱹᱲᱛᱤ ᱠᱮᱫ ᱠᱷᱟᱡ ᱫᱚ ᱚᱵᱚᱥᱥᱳᱭ ᱚᱱᱟ ᱦᱚᱸᱯᱮ ᱞᱟᱹᱭᱟᱹᱧᱟ᱾ ᱢᱟ ᱟᱫᱚ ᱥᱟᱱᱟᱢ ᱠᱚ ᱡᱚᱦᱟᱨ᱾